ᱚᱱᱚᱬᱦᱮ ᱨᱮᱭᱟᱜ ᱧᱩᱛᱩᱢ ᱚᱵᱷᱟᱜᱤᱭᱚ᱾ ᱚᱱᱚᱞᱤᱭᱟᱹ ᱜᱳᱨᱟᱪᱟᱸᱫᱽ ᱴᱩᱰᱩ᱾ ᱢᱟᱭᱟᱢ ᱠᱩᱸᱰᱤ ᱨᱮ ᱢᱤᱫ ᱴᱷᱚᱯ ᱢᱟᱭᱟᱢ ᱥᱟᱨᱮᱡ ᱢᱮᱱᱟᱜ ᱠᱷᱟᱱ, ᱦᱟᱯᱲᱟᱢ ᱠᱚᱣᱟᱜ ᱫᱤᱞ ᱟᱨ ᱫᱟᱲᱮ ᱛᱮᱢ ᱯᱩᱨᱚᱱ ᱜᱮᱭᱟ᱾ ᱟᱯᱱᱟᱨ ᱞᱟᱹᱭᱚᱜᱚᱜ ᱥᱚᱨᱟ ᱥᱟᱱᱛᱟᱞ᱾ ᱥᱮᱫᱟᱭ ᱦᱟᱯᱲᱟᱢ ᱠᱚᱨᱮ ᱜᱚᱨᱚᱵᱚᱜ ᱢᱮ, ᱵᱩᱫ ᱟᱨ ᱫᱟᱲᱮ ᱛᱮᱠᱚ ᱨᱮᱦᱮᱫ ᱠᱮᱫᱟ ᱠᱟᱡᱟᱠ ᱫᱷᱟᱹᱨᱛᱤ ᱨᱮ ᱵᱤᱱ ᱰᱤᱸᱜᱟᱹᱣᱟᱜ ᱥᱟᱱᱛᱟᱞ ᱯᱟᱹᱨᱥᱤ ᱟᱨ ᱡᱟᱹᱛ ᱥᱟᱱᱛᱟᱞ᱾ ᱦᱟᱯᱲᱟᱢ ᱠᱚᱣᱟᱜ ᱫᱚ ᱥᱚᱱᱮᱨᱚ ᱫᱤᱱ, ᱟᱠᱚ ᱜᱮ ᱨᱟᱡᱽ ᱨᱟᱯᱟᱡᱽ ᱯᱚᱨᱡᱟ ᱟᱠᱚ, ᱡᱟᱹᱛ ᱡᱟᱝ ᱨᱚᱦᱚᱭ ᱠᱟᱛᱮ ᱯᱟᱹᱨᱥᱤ ᱯᱚᱦᱟ ᱡᱚᱛᱚ ᱠᱚᱛᱮ ᱡᱚᱛᱚᱱ ᱛᱮᱠᱚ ᱫᱟᱲᱮ ᱠᱮᱫᱟ᱾ ᱢᱟᱭᱟᱢ ᱠᱩᱸᱰᱤ ᱨᱮ ᱢᱤᱫ ᱴᱷᱚᱯ ᱢᱟᱭᱟᱢ ᱥᱟᱨᱮᱡ ᱢᱮᱱᱟᱜ ᱠᱷᱟᱱ, ᱦᱟᱯᱲᱟᱢ ᱠᱚᱣᱟᱜ ᱫᱤᱞ ᱟᱨ ᱫᱟᱲᱮ ᱛᱮᱢ ᱯᱩᱨᱚᱱ ᱜᱮᱭᱟ ᱥᱟᱱᱛᱟᱞ ᱥᱟᱱᱛᱟᱞᱤ ᱡᱚᱛᱚᱱ ᱞᱟᱹᱜᱤᱫ᱾ ᱳ ᱦᱟᱭ ᱚᱵᱷᱟᱜᱤᱭᱚ ᱡᱟᱹᱛ ᱵᱟᱹᱫᱤ, ᱯᱚᱨ ᱯᱟᱹᱨᱥᱤ ᱴᱟᱢᱱᱤ ᱴᱟᱸᱜᱟ ᱛᱤᱨᱮ ᱢᱟᱜ ᱮᱫᱟᱢ ᱠᱩᱢᱟᱭᱟᱜᱮ ᱥᱟᱱᱛᱟᱞ ᱥᱟᱱᱛᱟᱞᱤ ᱠᱟᱹᱪᱤ ᱠᱚᱰᱞᱟᱜ᱾ ᱯᱚᱨᱡᱟᱹᱛ ᱯᱟᱹᱨᱥᱤ ᱪᱚᱝ ᱞᱟᱦᱟᱜ ᱠᱟᱱᱟ, ᱮᱴᱟᱜ ᱞᱮᱱᱠᱷᱟᱱ ᱚᱱᱟᱢ ᱦᱟᱞᱮ ᱰᱟᱞᱮ᱾ ᱮᱴᱟᱜ ᱠᱚ ᱱᱤᱦᱟᱹᱛ ᱠᱟᱛᱮᱢ ᱪᱤᱸᱜᱷᱟᱹᱣ ᱮᱱᱟ, ᱮᱴᱟᱜ ᱠᱚ ᱴᱷᱮᱱ ᱦᱚᱸᱢ ᱱᱤᱥᱲᱟᱹᱣ ᱮᱱᱟ᱾ ᱡᱟ ᱦᱟᱯᱲᱟᱢ ᱠᱚᱨᱮᱱ ᱵᱮᱢᱟᱜ ᱱᱚᱛᱤᱡ, ᱱᱤᱡ ᱡᱟᱹᱛ ᱱᱤᱡ ᱦᱟᱹᱛᱤᱡ ᱯᱚᱨ ᱡᱟᱹᱛᱤᱡ, ᱦᱟᱯᱲᱟᱢ ᱠᱚᱣᱟᱜ ᱡᱟᱝ ᱪᱮᱴᱮᱨ ᱧᱩᱨ ᱟᱢᱟ ᱥᱟᱱᱛᱟᱞ ᱥᱟᱱᱛᱟᱞᱤ ᱨᱮᱱ ᱥᱟᱱᱛᱟᱞ ᱵᱟᱹᱫᱤ᱾ ᱫᱚᱥᱨᱟ ᱚᱱᱚᱬᱦᱮ, ᱦᱚᱯᱚᱱ ᱱᱟᱹᱨᱤ᱾ ᱞᱮᱜᱮᱡ ᱱᱟᱹᱨᱤ ᱡᱷᱟᱴᱟ ᱯᱟᱨᱚᱢ, ᱵᱟᱠᱚ ᱡᱚᱢᱟ ᱵᱟᱱᱰᱷᱮᱡ ᱢᱮᱨᱚᱢ᱾ ᱮᱦᱚ ᱢᱟᱹᱞᱤ ᱱᱚᱣᱟ ᱱᱟᱹᱨᱤ, ᱧᱮᱞ ᱢᱮ ᱵᱟᱨᱮ ᱜᱷᱟᱹᱲᱤ ᱜᱷᱟᱹᱲᱤ᱾ ᱟᱹᱭᱩᱵ ᱵᱮᱲᱟᱭ ᱟᱹᱪᱩᱨ ᱨᱩᱣᱟᱹᱲ, ᱥᱮᱛᱟᱜ ᱵᱮᱲᱟ ᱵᱮᱡᱟᱭ ᱦᱚᱨ ᱦᱚᱨ᱾ ᱞᱟᱣᱮᱨ ᱟᱠᱟᱱ ᱢᱟᱪᱷ ᱠᱩᱸᱫᱩᱨ ᱥᱮᱫ, ᱰᱚᱨ ᱚᱱᱟᱨᱮ ᱛᱚᱞᱚᱜ ᱯᱟᱥᱮ᱾ ᱢᱟᱹᱞᱤ ᱜᱚᱦᱚᱸ ᱟᱹᱰᱤ ᱡᱚᱛᱚᱱ, ᱚᱦᱚ ᱵᱷᱟᱞᱟ ᱛᱤᱧ ᱱᱟᱹᱨᱤ ᱦᱚᱯᱚᱱ᱾ ᱞᱚᱫᱚᱵ ᱞᱚᱫᱚᱵ ᱵᱟᱦᱟᱜ ᱦᱟᱯᱮᱱ, ᱟᱨ ᱵᱟᱜᱽᱣᱟᱱ ᱥᱚᱵᱷᱟᱜ ᱦᱟᱯᱮᱱ᱾ ᱱᱟᱞᱟᱠ ᱵᱟᱞᱟᱠ ᱱᱟᱹᱨᱤ ᱦᱚᱯᱚᱱ, ᱡᱷᱟᱴᱟ ᱡᱟᱢᱟᱨ ᱱᱤᱨᱚᱯᱚᱱ᱾ ᱰᱚᱜᱟᱞ ᱚᱱᱮ ᱩᱪᱚᱲ ᱱᱟᱪᱟᱨ, ᱵᱩᱴᱟ ᱮᱱ ᱦᱚᱭ ᱡᱤᱣᱤ ᱦᱟᱛᱟᱨ᱾